2014 ᱨᱮᱜᱮ ᱟᱵᱚ ᱚᱞᱪᱤᱠᱤ ᱛᱮ ᱱᱚᱣᱟ ᱠᱟᱨᱮᱱᱥᱤ ᱨᱮ ᱮᱰ ᱨᱮᱱᱟᱜ ᱠᱟᱛᱷᱟ ᱠᱟᱱᱟ᱾ ᱢᱮᱱᱠᱷᱟᱱ ᱠᱤᱪᱷᱩ ᱜᱟᱱ ᱡᱟᱦᱟᱸᱭ ᱚᱞᱪᱤᱠᱤ ᱵᱤᱨᱳᱫᱷᱤᱭᱟᱹ ᱦᱚᱲ, ᱡᱟᱦᱟᱸ ᱨᱚᱠᱚᱢ ᱠᱚᱭᱮᱠ ᱫᱤᱱ ᱞᱟᱦᱟ ᱨᱮ ᱦᱮᱡ ᱮᱱᱟ, ᱩᱱᱠᱩ ᱠᱚ ᱦᱚᱛᱮᱡ ᱛᱮᱜᱮ ᱱᱚᱣᱟ ᱫᱚ 2014 ᱨᱮᱫᱚ ᱱᱚᱣᱟ ᱫᱚ ᱵᱟᱝ ᱮᱰ ᱮᱱᱟ᱾ ᱩᱱᱠᱩ ᱮᱠᱫᱚᱢ ᱪᱚᱨᱚᱢ ᱵᱷᱟᱵ ᱛᱮᱠᱚ ᱵᱤᱨᱳᱫᱷᱤᱛᱟ ᱠᱮᱫᱟ᱾ ᱟᱨ ᱪᱮᱫᱟᱜ ᱧᱮᱞᱚᱜ ᱠᱟᱱᱟ, ᱡᱟᱦᱟᱸᱭ ᱠᱚ ᱚᱞᱪᱤᱠᱤ ᱵᱤᱨᱳᱫᱷᱤᱛᱟ ᱦᱚᱲ, ᱱᱩᱠᱩ ᱜᱮ ᱧᱮᱞᱚᱜ ᱠᱟᱱᱟ ᱟᱵᱚ ᱨᱮᱱᱟᱜ ᱡᱟᱦᱟᱸ ᱮᱰᱢᱤᱱᱤᱥᱴᱨᱮᱥᱚᱱ ᱯᱟᱣᱟᱨ ᱠᱚᱨᱮ ᱟᱹᱰᱤ ᱞᱟᱯᱷᱟᱝ ᱞᱟᱯᱷᱟᱝ ᱴᱷᱟᱶ ᱠᱚᱨᱮ ᱫᱩᱲᱩᱵ ᱨᱮ ᱢᱮᱱᱟᱜ ᱠᱚᱣᱟ᱾ ᱡᱚᱦᱟᱨ, ᱮᱥᱮᱢᱵᱞᱤ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱛᱮᱵᱚᱱ ᱧᱮᱞ ᱮᱫᱟ, ᱡᱟᱦᱟᱸ ᱫᱚ ᱜᱩᱜᱩᱞ ᱨᱮᱱᱟᱜ ᱜᱩᱜᱩᱞ ᱴᱨᱟᱱᱥᱞᱮᱴ ᱨᱮ ᱡᱟᱦᱟᱸ ᱫᱚ ᱥᱟᱱᱛᱟᱞᱤ ᱞᱮᱝᱜᱩᱭᱮᱡᱽ ᱚᱞᱪᱤᱠᱤ ᱥᱠᱨᱤᱯᱴ ᱮᱰ ᱟᱠᱟᱱᱟ᱾ ᱟᱨ ᱚᱱᱟ ᱞᱮᱠᱟ ᱛᱮᱜᱮ ᱚᱱᱟ ᱠᱚ ᱤᱫᱤ ᱠᱟᱛᱮ ᱵᱚᱱ ᱠᱟᱛᱷᱟᱜᱼᱟ, ᱛᱤᱱᱟᱹᱜ ᱜᱟᱱ ᱵᱮᱥᱚᱜ ᱠᱟᱱᱟ, ᱛᱤᱱᱟᱹᱜ ᱜᱟᱱ ᱵᱟᱹᱲᱤᱡᱚᱜ ᱠᱟᱱᱟ, ᱥᱮ ᱛᱤᱱᱟᱹᱜ ᱜᱟᱱ ᱱᱚᱣᱟᱴᱟᱜ ᱦᱮᱡ ᱠᱟᱛᱮ ᱜᱩᱜᱩᱞ ᱴᱨᱟᱱᱥᱞᱮᱴ ᱨᱮ ᱚᱞᱪᱤᱠᱤ ᱮᱰ ᱠᱟᱛᱮ ᱛᱤᱱᱟᱹᱜ ᱴᱟ ᱥᱩᱵᱤᱫᱷᱟᱜ ᱠᱟᱱᱟ, ᱥᱟᱱᱟᱢ ᱞᱮᱠᱟᱱᱟᱜ ᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱢᱟᱹᱱ ᱯᱤᱡᱩᱥ ᱜᱚᱢᱠᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱥᱟᱱᱛᱟᱞᱤ ᱢᱤᱰᱤᱭᱟᱢ ᱨᱤᱱᱤᱡ ᱢᱤᱫ ᱢᱟᱪᱮᱫ ᱜᱚᱢᱠᱮ ᱠᱟᱱᱟᱭ᱾ ᱚᱱᱟ ᱥᱟᱶᱛᱮ ᱡᱟᱦᱟᱸ ᱞᱮᱠᱟ ᱚᱞᱪᱤᱠᱤ ᱦᱟᱨᱟ ᱵᱩᱨᱩ ᱥᱮ ᱚᱞᱪᱤᱠᱤ ᱯᱟᱥᱱᱟᱣ ᱨᱮ ᱟᱹᱰᱤ ᱡᱳᱨ ᱜᱮ ᱮᱱᱮᱢ ᱢᱮᱱᱟᱜ ᱛᱟᱭᱟ᱾ ᱚᱱᱟ ᱥᱟᱶᱛᱮ ᱡᱟᱦᱟᱸ ᱞᱮᱠᱟ ᱥᱩᱨ ᱫᱤᱱ ᱨᱮᱜᱮ ᱵᱚᱱ ᱧᱮᱞᱮᱫ ᱛᱟᱦᱮᱱᱮ, ᱡᱟᱦᱟᱸ ᱫᱚ ᱚᱞᱪᱤᱠᱤ ᱦᱟᱴᱟᱣ ᱫᱮᱵᱽᱱᱟᱜᱚᱨᱤ ᱵᱟᱪᱟᱣ ᱠᱚ ᱦᱩᱨᱤ ᱵᱟᱲᱟᱭᱮᱫ ᱛᱟᱦᱮᱱᱮ, ᱩᱱᱠᱩ ᱠᱚᱦᱚᱸ ᱨᱤᱯᱞᱟᱭ ᱠᱤᱱ ᱮᱢᱟᱜ ᱠᱚ ᱛᱟᱦᱮᱱᱮ ᱯᱤᱡᱩᱥ ᱜᱚᱢᱠᱮ ᱛᱟᱹᱠᱤᱱ᱾ ᱛᱮᱦᱮᱧ ᱮᱱᱠᱷᱟᱱ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ, ᱡᱟᱦᱟᱸ ᱫᱚ ᱚᱞᱪᱤᱠᱤ ᱜᱩᱜᱩᱞ ᱴᱨᱟᱱᱥᱞᱮᱴ ᱨᱮ ᱮᱰ ᱮᱱᱟ᱾ ᱮᱱᱠᱷᱟᱱ ᱛᱮᱦᱮᱧ ᱪᱮᱫ ᱢᱮᱥᱮᱡᱽ ᱠᱤᱱ ᱮᱢᱟ, ᱪᱮᱫ ᱠᱤᱱ ᱢᱮᱛᱟ ᱠᱚᱣᱟ, ᱨᱟᱹᱥᱠᱟᱹ ᱠᱷᱚᱵᱚᱨ ᱠᱟᱱᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ᱾ ᱱᱚᱣᱟ ᱞᱮᱠᱟᱱ ᱯᱨᱳᱜᱨᱟᱢ ᱥᱟᱯᱲᱟᱣ ᱠᱷᱟᱹᱛᱤᱨ SNB live ᱦᱚᱸ ᱟᱭᱢᱟ ᱥᱟᱨᱦᱟᱣ᱾ ᱚᱱᱟ ᱥᱟᱶ ᱥᱟᱶᱛᱮ ᱟᱵᱚᱨᱮᱱ ᱧᱮᱧᱮᱞᱤᱭᱟᱹ ᱠᱚ ᱥᱟᱱᱟᱢ ᱠᱚᱜᱮ ᱥᱟᱨᱦᱟᱣ ᱥᱟᱶᱛᱮ ᱡᱚᱦᱟᱨ᱾ ᱟᱨ ᱱᱚᱣᱟ ᱫᱚ ᱟᱹᱰᱤ ᱨᱟᱹᱥᱠᱟᱹ ᱥᱮ ᱟᱹᱰᱤ ᱜᱚᱨᱚᱵᱽ ᱨᱮᱱᱟᱜ ᱠᱟᱛᱷᱟ ᱠᱟᱱᱟ᱾ ᱢᱤᱫᱴᱟᱝ ᱜᱩᱜᱩᱞ ᱞᱮᱠᱟᱱᱟᱜ ᱯᱞᱟᱴᱯᱷᱚᱨᱢ ᱨᱮ ᱟᱵᱚᱣᱟᱜ ᱞᱮᱝᱜᱩᱭᱮᱡᱽ ᱥᱮ ᱵᱤᱥᱮᱥ ᱠᱟᱭᱛᱮ ᱚᱞᱪᱤᱠᱤ ᱛᱮ ᱡᱟᱦᱟᱸ ᱵᱚᱱ ᱮᱢ ᱫᱟ, ᱚᱱᱟ ᱴᱨᱟᱱᱥᱞᱮᱴ ᱠᱟᱛᱮ ᱮᱴᱟᱜ ᱮᱴᱟᱜ ᱞᱮᱝᱜᱩᱭᱮᱡᱽ ᱥᱮᱫ ᱛᱮ ᱦᱤᱡᱩᱜ ᱠᱟᱱᱟ᱾ ᱱᱚᱣᱟ ᱫᱚ ᱟᱹᱰᱤ ᱟᱹᱰᱤ ᱜᱮ, ᱢᱟᱱᱮ, ᱚᱞᱪᱤᱠᱤ ᱦᱟᱨᱟ ᱵᱩᱨᱩ ᱨᱮᱱᱟᱜ ᱢᱤᱫᱴᱟᱝ ᱟᱹᱰᱤ ᱢᱟᱨᱟᱝ ᱢᱟᱭᱤᱞᱥᱴᱳᱱ ᱠᱟᱱᱟ᱾ ᱱᱚᱣᱟ ᱫᱚ ᱤᱱᱴᱟᱨᱱᱮᱥᱱᱮᱞ ᱵᱮᱯᱤ ᱢᱤᱫᱴᱟᱝ ᱢᱟᱭᱤᱞᱥᱴᱳᱱ ᱠᱟᱱᱟ᱾ ᱟᱹᱰᱤ ᱜᱮ ᱡᱟᱦᱟᱸᱭ ᱠᱚᱠᱚ ᱠᱟᱹᱢᱤ ᱨᱮ ᱥᱮ ᱱᱚᱣᱟ ᱴᱨᱟᱱᱥᱞᱮᱴ ᱠᱟᱹᱢᱤ ᱦᱚᱨᱟ ᱨᱮ ᱡᱚᱯᱲᱟᱣ ᱠᱚ ᱛᱟᱦᱮᱸ ᱠᱟᱱᱟ ᱥᱮ ᱜᱩᱜᱩᱞ ᱥᱟᱶ ᱡᱟᱦᱟᱸᱭ ᱠᱚ ᱡᱚᱯᱲᱟᱣ ᱠᱚ ᱛᱟᱦᱮᱸ ᱠᱟᱱᱟ, ᱩᱱᱠᱩ ᱜᱚᱢᱠᱮ ᱠᱚ ᱟᱹᱰᱤ ᱤᱧ ᱯᱟᱦᱴᱟ ᱠᱷᱚᱱ ᱮᱡ ᱮ ᱢᱤᱫᱴᱟᱝ ᱥᱟᱱᱛᱟᱞᱤ ᱢᱤᱰᱤᱭᱟᱢ ᱴᱤᱪᱟᱨ ᱦᱤᱥᱟᱹᱵ ᱛᱮ ᱟᱹᱰᱤ ᱟᱹᱰᱤ ᱜᱮ ᱥᱟᱨᱦᱟᱣ᱾ ᱪᱮᱫᱟᱜ ᱥᱮ ᱵᱟᱝᱢᱟ ᱱᱚᱣᱟ ᱟᱵᱚ ᱵᱚᱱ ᱧᱮᱞᱟ, ᱡᱚᱛᱚ ᱜᱩᱞᱳ ᱥᱟᱱᱛᱟᱞᱤ ᱢᱤᱰᱤᱭᱟᱢ ᱨᱮ ᱯᱩᱛᱷᱤ ᱯᱚᱛᱚᱵ ᱨᱮᱱᱟᱜ ᱟᱭᱢᱟ ᱩᱰᱟᱹᱝ ᱡᱟᱦᱟᱸ ᱮᱴᱠᱮᱴᱚᱬᱮ ᱠᱚ ᱢᱮᱱᱟᱜᱼᱟ, ᱠᱟᱨᱚᱱ ᱦᱩᱭᱩᱜ ᱠᱟᱱᱟ ᱟᱵᱚ ᱢᱮᱱᱩᱭᱮᱞ ᱛᱮ ᱴᱨᱟᱱᱥᱞᱮᱴ ᱠᱟᱛᱮᱫ ᱚᱱᱟ ᱵᱚᱱ ᱠᱚᱨᱟᱣ ᱮᱫᱟ, ᱡᱟᱦᱟᱸ ᱫᱚ ᱥᱚᱢᱚᱭ ᱥᱟᱯᱮᱠᱠᱷᱚ ᱞᱟᱜᱟᱜ ᱠᱟᱱᱟ᱾ ᱮᱢᱚᱱ ᱠᱤ ᱡᱷᱚᱛᱚ ᱦᱚᱲᱟᱜ ᱱᱚᱞᱮᱡᱽ ᱫᱚ ᱵᱟᱝ ᱥᱚᱢᱟᱱ ᱛᱟᱵᱚᱱᱟ, ᱢᱮᱱᱠᱷᱟᱱ ᱱᱚᱜᱼᱚ ᱱᱚᱝᱠᱟᱱ ᱯᱞᱟᱴᱯᱷᱚᱨᱢ ᱨᱮ ᱦᱮᱡ ᱠᱟᱛᱮ ᱱᱚᱣᱟ ᱴᱨᱟᱱᱥᱞᱮᱴ ᱠᱟᱹᱢᱤ ᱦᱚᱨᱟ ᱨᱮ ᱮᱠᱫᱚᱢ ᱟᱹᱰᱤ ᱜᱮ ᱥᱩᱵᱤᱫᱷᱟᱭᱮᱱᱟ᱾ ᱯᱩᱛᱷᱤ ᱯᱚᱛᱚᱵ ᱨᱮᱱᱟᱜ ᱟᱱᱟᱴ ᱟᱹᱰᱤᱴᱟᱜ ᱜᱮ ᱥᱩᱵᱤᱫᱷᱟᱜᱼᱟ᱾ ᱟᱨ ᱱᱚᱣᱟ ᱠᱷᱟᱹᱛᱤᱨ ᱮᱠᱫᱚᱢ ᱥᱟᱱᱛᱟᱞᱤ ᱢᱤᱰᱤᱭᱟᱢ ᱟᱹᱰᱤ ᱜᱮ ᱩᱯᱚᱠᱨᱤᱛᱚᱜᱼᱟᱭ᱾ ᱱᱩᱠᱩ ᱜᱚᱢᱠᱮ ᱠᱚ ᱡᱟᱦᱟᱸᱭ ᱥᱩᱠᱩ ᱜᱚᱢᱠᱮ, ᱯᱨᱚᱥᱟᱱᱛᱚ, ᱚᱥᱥᱤᱱᱤ, ᱛᱟᱨᱯᱚᱨᱮ ᱵᱤᱡᱮᱱᱫᱨᱚ, ᱨᱟᱢᱡᱤᱛ, ᱚᱱᱟ ᱥᱟᱶ ᱥᱟᱶᱛᱮ ᱟᱵᱚᱭᱤᱡ ᱢᱟᱹᱭ ᱡᱟᱦᱟᱸᱭ ᱠᱟᱹᱢᱤ ᱠᱟᱫᱟᱭ, ᱯᱤᱝᱠᱤ ᱦᱟᱸᱥᱫᱟ, ᱥᱟᱱᱟᱢ ᱠᱚᱜᱮ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱮᱠᱟᱞ, ᱱᱚᱣᱟ ᱥᱟᱶᱛᱮ ᱯᱟᱹᱴᱷᱩᱣᱟᱹ ᱠᱚᱣᱟᱜ ᱦᱚᱸ ᱛᱤᱱᱟᱹᱜ ᱜᱟᱱ ᱨᱟᱹᱥᱠᱟᱹ ᱢᱟᱠᱚ ᱵᱩᱡᱷᱟᱹᱣ ᱮᱫᱟ, ᱮᱱᱠᱷᱟᱱ ᱯᱟᱹᱴᱷᱩᱣᱟᱹ ᱠᱚᱣᱟᱜ ᱚᱠᱟ ᱞᱮᱠᱟ ᱵᱷᱟᱵᱛᱮ ᱱᱚᱣᱟ ᱛᱮ ᱥᱩᱵᱤᱫᱷᱟᱜ ᱛᱟᱠᱚᱣᱟ? ᱯᱟᱹᱴᱷᱩᱣᱟᱹ ᱠᱚᱣᱟᱜ ᱢᱟᱱᱮ ᱟᱭᱢᱟ ᱥᱩᱵᱤᱫᱷᱟᱜᱼᱟ᱾ ᱢᱟᱱᱮ ᱡᱟᱦᱟᱸ ᱠᱚ ᱱᱤᱭᱟᱹ ᱦᱟᱹᱵᱤᱡ ᱛᱮ ᱡᱟᱦᱟᱸ ᱰᱤᱠᱥᱱᱟᱨᱤ ᱠᱚᱵᱚᱱ ᱧᱮᱞ ᱠᱟᱫᱟ, ᱯᱟᱹᱴᱷᱩᱣᱟᱹ ᱠᱚ ᱡᱚᱠᱷᱚᱱ ᱮᱴᱟᱜ ᱢᱤᱫᱴᱟᱝ ᱵᱷᱟᱜᱮ ᱯᱟᱲᱦᱟᱣ ᱞᱟᱹᱜᱤᱫ ᱛᱮ ᱟᱵᱚ ᱮᱴᱟᱜ ᱞᱮᱝᱜᱩᱭᱮᱡᱽ ᱨᱮᱱᱟᱜ ᱵᱳᱭ ᱯᱟᱲᱦᱟᱣ ᱫᱚᱦᱚ ᱞᱟᱹᱠᱛᱤ ᱠᱟᱱ ᱛᱟᱵᱚᱱᱟ᱾ ᱡᱮᱨᱚᱠᱚᱢ ᱮᱴᱟᱜ ᱥᱟᱭᱮᱱᱥ ᱥᱟᱵᱡᱮᱠᱴ ᱠᱚ, ᱵᱤᱥᱮᱥ ᱠᱚᱨᱮ ᱡᱟᱦᱟᱸᱭ ᱱᱤᱴ ᱠᱚᱠᱚ ᱮᱢᱟ, ᱛᱟᱨᱯᱚᱨᱮ ᱢᱮᱰᱤᱠᱮᱞ ᱠᱚ ᱥᱮᱫ ᱠᱚ ᱪᱟᱞᱟᱜ ᱠᱟᱱᱟ, ᱟᱨ ᱱᱩᱠᱩ ᱠᱚ ᱯᱟᱹᱴᱷᱩᱣᱟᱹ ᱠᱚᱫᱚ ᱤᱝᱞᱤᱥ ᱠᱤᱝᱵᱟ ᱦᱤᱱᱫᱤ ᱱᱚᱝᱠᱟᱱᱟᱜ ᱵᱳᱭ ᱠᱚ ᱯᱷᱚᱞᱳ ᱦᱩᱭᱩᱜ ᱛᱟᱠᱚᱣᱟ᱾ ᱟᱨ ᱡᱟᱦᱟᱸ ᱫᱚ ᱡᱮᱦᱮᱛᱩ ᱡᱟᱦᱟᱸᱭ ᱯᱟᱹᱴᱷᱩᱣᱟᱹ ᱠᱚ ᱥᱟᱱᱛᱟᱞᱤ ᱢᱤᱰᱤᱭᱟᱢ ᱛᱮᱠᱚ ᱯᱟᱲᱦᱟᱜ ᱠᱟᱱ ᱛᱟᱦᱮᱸᱫ, ᱩᱱᱟᱹᱜ ᱴᱟ ᱫᱚ ᱚᱱᱟ ᱞᱮᱝᱜᱩᱭᱮᱡᱽ ᱛᱮᱫᱚ ᱩᱱᱟᱹᱜ ᱫᱚ ᱯᱚᱨᱤᱯᱚᱠᱠᱚ ᱵᱟᱠᱚ ᱛᱟᱦᱮᱸ ᱠᱟᱱᱟ ᱥᱮ ᱩᱱᱟᱹᱜ ᱫᱚ ᱠᱮᱴᱮᱡ ᱵᱟᱠᱚ ᱛᱟᱦᱮᱸ ᱠᱟᱱᱟ, ᱡᱟᱨ ᱯᱷᱚᱞᱮ ᱠᱤᱪᱷᱩ ᱮᱴᱠᱮᱴᱚᱬᱮ ᱦᱩᱭᱩᱜ ᱠᱟᱱ ᱛᱟᱦᱮᱸᱫ᱾ ᱱᱤᱛᱚᱜ ᱫᱚ ᱟᱫᱚ ᱱᱮᱥᱱᱮᱞ ᱵᱮᱯᱤ ᱡᱚᱛᱚ ᱜᱩᱞᱟᱹ ᱜᱮ ᱟᱵᱚᱣᱟᱜ ᱵᱳᱭ ᱛᱟᱦᱮᱱ ᱠᱟᱱᱟ, ᱥᱟᱱᱟᱢ ᱜᱮ ᱟᱵᱚ ᱪᱤᱠᱤ ᱨᱮᱵᱚᱱ ᱴᱨᱟᱱᱥᱯᱷᱟᱨ ᱫᱟᱲᱮᱭᱟᱜᱼᱟ ᱥᱮ ᱴᱨᱟᱱᱥᱯᱷᱟᱨ ᱠᱟᱛᱮ ᱵᱚᱱ ᱯᱟᱲᱦᱟᱣ ᱫᱟᱲᱮᱭᱟᱜᱼᱟ, ᱟᱹᱰᱤ ᱜᱮ ᱥᱩᱵᱤᱫᱷᱟ ᱠᱟᱱᱟ᱾ ᱮᱠᱟᱞ᱾ ᱮᱱᱠᱷᱟᱱ ᱦᱟᱯᱮᱱ ᱫᱤᱱ ᱨᱮ ᱟᱨᱦᱚᱸ ᱚᱠᱟ ᱞᱮᱠᱟᱱᱟᱜ ᱠᱟᱹᱢᱤ ᱠᱚ ᱵᱟᱹᱠᱤ ᱛᱟᱦᱮᱸ ᱫᱚᱦᱚ ᱟᱠᱟᱱᱟ, ᱡᱟᱦᱟᱸ ᱠᱚᱫᱚ ᱠᱚᱨᱟᱣ ᱞᱟᱹᱠᱛᱤ ᱠᱟᱱ ᱛᱟᱵᱚᱱᱟ, ᱮᱱᱠᱷᱟᱱ ᱟᱨᱦᱚᱸ ᱵᱮᱥ ᱠᱷᱚᱱᱟᱜ ᱵᱮᱥ ᱦᱩᱭᱩᱜᱼᱟ? ᱦᱳᱭ, ᱱᱚᱣᱟ ᱴᱨᱟᱱᱥᱞᱮᱴ ᱠᱟᱹᱢᱤ ᱦᱚᱨᱟ ᱨᱮ ᱡᱮᱦᱮᱛᱩ 17 ᱚᱠᱴᱳᱵᱚᱨ 2024 ᱱᱚᱣᱟ ᱟᱵᱚ ᱴᱷᱮᱱ ᱵᱚᱱ ᱧᱟᱢ ᱟᱠᱟᱫᱟ, ᱟᱹᱰᱤ ᱫᱤᱱ ᱠᱷᱚᱱ ᱜᱮ ᱱᱚᱣᱟ ᱠᱟᱹᱢᱤ ᱦᱚᱨᱟ ᱪᱟᱞᱟᱜ ᱠᱟᱱ ᱛᱟᱦᱮᱸᱫ᱾ ᱢᱮᱱᱠᱷᱟᱱ ᱱᱚᱣᱟ ᱠᱚᱨᱮ ᱞᱮᱝᱜᱩᱭᱮᱡᱽ ᱠᱚ, ᱡᱮᱨᱚᱠᱚᱢ ᱟᱵᱚ ᱡᱟᱦᱟᱱᱟᱜ ᱜᱚᱞᱯᱚ ᱠᱚ ᱥᱮ ᱥᱟᱱᱛᱟᱞᱤ ᱜᱚᱞᱯᱚ ᱠᱚ ᱥᱮ ᱮᱴᱟᱜ ᱜᱚᱞᱯᱚ ᱠᱚ ᱪᱤᱠᱤ ᱨᱮ ᱟᱹᱜᱩ ᱥᱮ ᱪᱤᱠᱤ ᱠᱷᱚᱱ ᱮᱴᱟᱜ ᱞᱮᱝᱜᱩᱭᱮᱡᱽ ᱨᱮ ᱟᱹᱜᱩ ᱥᱚᱦᱚᱡᱚᱜ ᱠᱟᱱᱟ᱾ ᱢᱮᱱᱠᱷᱟᱱ ᱠᱤᱪᱷᱩ ᱠᱤᱪᱷᱩ ᱟᱱᱟᱴ ᱫᱚ ᱱᱚᱰᱮ ᱧᱮᱞᱚᱜ ᱠᱟᱱᱟ, ᱡᱟᱦᱟᱸ ᱠᱚ ᱥᱟᱵᱡᱮᱠᱴ ᱠᱟᱱᱟ, ᱟᱫᱚ ᱥᱟᱵᱡᱮᱠᱴ ᱠᱚᱨᱮᱱᱟᱜ ᱴᱟᱨᱢᱳᱞᱚᱡᱤ ᱠᱚᱫᱚ ᱮᱴᱟᱜ ᱮᱴᱟᱜ ᱛᱟᱦᱮᱱᱟ ᱛᱚ, ᱟᱫᱚ ᱚᱱᱟ ᱴᱨᱟᱱᱥᱞᱮᱴ ᱠᱚᱨᱮ ᱠᱤᱪᱷᱩ ᱫᱚ ᱦᱟᱱᱛᱮ ᱱᱟᱛᱮᱜ ᱠᱟᱱ ᱜᱮᱭᱟ᱾ ᱡᱟᱦᱟᱸ ᱠᱚᱨᱮ ᱫᱟᱨᱟᱭ ᱠᱟᱱ ᱫᱤᱱ ᱨᱮ ᱱᱩᱠᱩ ᱜᱚᱢᱠᱮ ᱠᱚᱣᱟᱜ ᱜᱚᱲᱚ ᱜᱚᱯᱚᱲᱚ ᱛᱮᱜᱮ ᱱᱚᱣᱟ ᱥᱩᱫᱷᱟᱹᱨ ᱥᱮᱫ ᱦᱤᱡᱩᱜᱼᱟ᱾ ᱟᱨ ᱢᱤᱫᱴᱮᱱ ᱡᱟᱦᱟᱸ ᱧᱮᱞᱚᱜ ᱠᱟᱱᱟ, ᱮᱴᱟᱜ ᱮᱴᱟᱜ ᱞᱮᱝᱜᱩᱭᱮᱡᱽ ᱠᱷᱮᱛᱨᱮ ᱨᱮ ᱡᱟᱦᱟᱸ ᱵᱚᱱ ᱧᱮᱞ ᱟᱠᱟᱫᱟ, ᱟᱵᱚ ᱯᱤᱠᱪᱟᱨ ᱤᱢᱮᱡᱽ ᱵᱚᱱ ᱦᱟᱛᱟᱣ ᱞᱮᱠᱷᱟᱱ ᱜᱮ ᱚᱱᱟ ᱠᱟᱛᱮ ᱴᱨᱟᱱᱥᱞᱮᱴ ᱠᱟᱛᱮ ᱟᱵᱚ ᱴᱷᱮᱱ ᱦᱤᱡᱩᱜᱼᱟ ᱮᱴᱟᱜ ᱮᱴᱟᱜ ᱞᱮᱝᱜᱩᱭᱮᱡᱽ ᱨᱮ᱾ ᱢᱮᱱᱠᱷᱟᱱ ᱪᱤᱠᱤ ᱠᱷᱮᱛᱨᱮ ᱨᱮᱫᱚ ᱱᱤᱛᱚᱜ ᱦᱟᱹᱵᱤᱡ ᱚᱱᱟ ᱵᱟᱝ ᱧᱮᱞᱚᱜ ᱠᱟᱱᱟ ᱡᱮ ᱢᱤᱫᱴᱟᱝ ᱮᱴᱟᱜ PDF ᱤᱧ ᱥᱠᱮᱱ ᱠᱮᱫᱟ, ᱥᱠᱮᱱ ᱠᱟᱛᱮ ᱰᱟᱭᱨᱮᱠᱴ ᱠᱚᱱᱵᱷᱟᱨᱴ ᱨᱤᱧ ᱟᱹᱜᱩ ᱠᱮᱫᱟ, ᱢᱟᱱᱮ ᱤᱢᱮᱡᱽ ᱠᱷᱚᱱ ᱠᱚᱱᱵᱷᱟᱨᱴ ᱛᱮᱫᱚ ᱵᱟᱝ ᱜᱟᱱᱚᱜ ᱠᱟᱱᱟ᱾ ᱢᱮᱱᱠᱷᱟᱱ ᱚᱸᱰᱮ ᱴᱮᱠᱥᱴ ᱡᱩᱫᱤ ᱴᱟᱭᱤᱯ ᱜᱟᱱᱚᱜᱼᱟ, ᱚᱱᱟ ᱫᱚ ᱮᱠᱫᱚᱢ ᱦᱩᱭᱩᱜ ᱠᱟᱱ ᱜᱮᱭᱟ᱾ ᱟᱨ ᱢᱟᱨᱟᱝ ᱢᱟᱨᱟᱝ ᱥᱮᱱᱴᱮᱱᱥ ᱠᱚ ᱦᱩᱭᱩᱜ ᱠᱟᱱᱟ, ᱮᱢᱚᱱ ᱠᱤ ᱢᱤᱫᱴᱟᱝ ᱯᱮ ᱯᱩᱱ ᱯᱟᱛᱟ ᱨᱮᱱᱟᱜ ᱢᱤᱫᱴᱟᱝ PDF ᱠᱟᱱᱟ, ᱡᱟᱦᱟᱸ ᱫᱚ ᱦᱚᱭᱛᱳ ᱱᱳᱴᱥ ᱠᱟᱱᱟ ᱡᱟᱦᱟᱸ ᱥᱟᱵᱡᱮᱠᱴ ᱨᱮᱱᱟᱜ, ᱚᱱᱟ ᱡᱚᱠᱷᱚᱱ ᱜᱮ ᱮᱢ ᱦᱩᱭᱩᱜ ᱠᱟᱱᱟ, ᱵᱟᱝᱞᱟ ᱠᱤ ᱤᱝᱨᱮᱡᱤ ᱛᱮ ᱢᱮᱱᱟᱜᱼᱟ ᱥᱮ ᱦᱤᱱᱫᱤ ᱛᱮ ᱢᱮᱱᱟᱜᱼᱟ, ᱚᱱᱟ ᱴᱳᱴᱟᱞᱤ ᱮᱠᱫᱚᱢ ᱦᱤᱡᱩᱜ ᱠᱟᱱᱟ ᱴᱨᱟᱱᱥᱞᱮᱴ ᱠᱟᱛᱮ᱾ ᱟᱫᱚ ᱠᱤᱪᱷᱩ ᱠᱤᱪᱷᱩ ᱫᱚ ᱮᱴᱠᱮᱴᱚᱬᱮᱜ ᱠᱟᱱ ᱜᱮᱭᱟ, ᱚᱱᱟ ᱮᱴᱠᱮᱴᱚᱬᱮ ᱛᱟᱭᱱᱚᱢ ᱫᱟᱨᱟᱢ ᱛᱮ ᱦᱚᱭᱛᱳ ᱥᱩᱫᱷᱟᱹᱨᱚᱜᱼᱟ᱾ ᱟᱨ ᱚᱱᱟ ᱮᱴᱠᱮᱴᱚᱬᱮ ᱥᱩᱫᱷᱟᱹᱨ ᱨᱮᱱᱟᱜ ᱦᱚᱸ ᱢᱤᱫᱴᱟᱝ ᱡᱟᱭᱜᱟ ᱢᱮᱱᱟᱜᱼᱟ ᱡᱮ ᱱᱚᱣᱟ ᱴᱨᱟᱱᱥᱞᱮᱴ ᱠᱟᱛᱮ ᱦᱮᱡ ᱮᱱ ᱫᱚ ᱱᱚᱣᱟᱴᱟᱜ ᱛᱤᱱᱟᱹᱜ ᱴᱟ ᱡᱚᱛᱷᱟᱛ ᱞᱮᱱᱟ, ᱚᱱᱟ ᱦᱚᱸ ᱢᱤᱫᱴᱟᱝ ᱚᱯᱥᱮᱱ ᱠᱚ ᱢᱮᱱᱟᱜᱼᱟ᱾ ᱟᱫᱚ ᱟᱵᱚ ᱢᱮᱠᱥᱤᱢᱟᱢ ᱦᱚᱲ ᱜᱮ ᱡᱩᱫᱤ ᱴᱨᱟᱱᱥᱞᱮᱴ ᱨᱮ ᱱᱚᱣᱟ ᱵᱚᱱ, ᱦᱳᱭ, ᱦᱳᱭ, ᱦᱳᱭ᱾ ᱱᱚᱣᱟ ᱤᱭᱩᱡᱽ ᱨᱮ ᱡᱚᱠᱷᱚᱱ ᱢᱮᱠᱥᱤᱢᱟᱢ ᱦᱚᱲ ᱵᱚᱱ ᱦᱤᱡᱩᱜᱼᱟ, ᱛᱟᱦᱚᱞᱮ ᱩᱱ ᱦᱚᱸ ᱜᱩᱜᱩᱞᱮ ᱵᱩᱡᱽ ᱩᱛᱟᱹᱨᱟ ᱡᱮ ᱵᱟᱝ, ᱱᱚᱣᱟ ᱨᱮᱱᱟᱜ ᱤᱭᱩᱡᱽ ᱛᱮᱫ ᱟᱹᱰᱤ ᱡᱟᱹᱥᱛᱤ ᱦᱩᱭᱩᱜ ᱠᱟᱱᱟ, ᱩᱱᱤ ᱚᱱᱟ ᱰᱮᱵᱷᱞᱚᱯ ᱞᱟᱹᱜᱤᱫ ᱟᱨᱦᱚᱸ ᱡᱟᱹᱥᱛᱤ ᱠᱟᱨᱛᱮ ᱠᱩᱨᱩᱢᱩᱴᱩᱭᱟᱭ ᱥᱮ ᱱᱚᱣᱟ ᱱᱤᱭᱮ ᱟᱨᱦᱚᱸ ᱩᱭᱦᱟᱹᱨ ᱵᱷᱟᱵᱽᱱᱟᱭ ᱦᱟᱛᱟᱣᱟ᱾ ᱚᱱᱟ ᱦᱚᱛᱮᱡ ᱛᱮ ᱥᱟᱱᱟᱢ ᱠᱚᱜᱮ ᱡᱟᱦᱟᱸᱭ ᱚᱞᱪᱤᱠᱤ ᱵᱚᱱ ᱵᱟᱲᱟᱭ ᱟᱨ ᱵᱟᱵᱚᱱ ᱵᱟᱲᱟᱭ, ᱟᱵᱚ ᱱᱚᱣᱟ ᱵᱚᱱ ᱤᱭᱩᱡᱽ ᱢᱟ, ᱱᱚᱣᱟ ᱵᱚᱱ ᱵᱮᱵᱚᱦᱟᱨ ᱢᱟ᱾ ᱟᱨ ᱡᱟᱦᱟᱸᱭ ᱵᱟᱝ ᱵᱟᱲᱟᱭ ᱠᱚᱦᱚᱸ, ᱱᱚᱣᱟ ᱫᱚ ᱥᱩᱵᱤᱫᱷᱟ ᱫᱚ ᱪᱮᱫ ᱠᱟᱱᱟ, ᱡᱮᱦᱮᱛᱩ ᱟᱵᱚ ᱡᱟᱦᱟᱸᱭ ᱠᱚ ᱵᱟᱵᱚᱱ ᱵᱟᱲᱟᱭᱟ, ᱦᱚᱭᱛᱳ ᱵᱟᱝᱞᱟ ᱛᱮᱵᱚᱱ ᱵᱟᱲᱟᱭᱟ ᱥᱮ ᱤᱝᱨᱮᱡᱤ ᱛᱮᱵᱚᱱ ᱵᱟᱲᱟᱭᱟ, ᱟᱫᱚ ᱪᱤᱠᱤ ᱛᱮ ᱪᱮᱫᱠᱟ ᱚᱞᱚᱜ ᱠᱟᱱᱟ ᱥᱮ ᱚᱱᱟ ᱪᱮᱫ ᱞᱮᱠᱟ ᱠᱟᱛᱮ ᱦᱤᱡᱩᱜ, ᱪᱮᱫᱠᱟ ᱦᱤᱡᱩᱜ ᱠᱟᱱᱟ, ᱱᱚᱣᱟ ᱨᱮᱦᱚᱸ ᱟᱵᱚ ᱪᱤᱠᱤ ᱥᱮᱬᱟ ᱨᱮ ᱢᱤᱫᱴᱟᱝ ᱱᱟᱣᱟ ᱯᱟᱱᱛᱷᱟᱭ ᱟᱹᱜᱩ ᱟᱵᱚᱱᱟ᱾ ᱡᱟᱦᱟᱸ ᱫᱚ ᱟᱵᱚ ᱢᱤᱥᱚᱱ 100% ᱚᱞᱪᱤᱠᱤ ᱡᱟᱦᱟᱸ ᱵᱚᱱ ᱞᱟᱹᱭᱫᱟ, ᱢᱤᱥᱚᱱ 100% ᱚᱞᱪᱤᱠᱤ ᱨᱮ ᱱᱚᱣᱟ ᱜᱩᱜᱩᱞ ᱴᱨᱟᱱᱥᱞᱮᱴᱚᱨ ᱟᱹᱰᱤᱴᱟ ᱜᱮ ᱜᱚᱲᱚᱭ ᱮᱢᱟ ᱵᱚᱱᱟ᱾ ᱱᱤᱭᱟᱹ ᱫᱚ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱱᱤᱛ ᱫᱷᱟᱹᱵᱤᱡ ᱟᱯᱰᱮᱴ ᱡᱟᱦᱟᱸ ᱞᱮᱠᱟ ᱢᱮᱱᱟᱜᱼᱟ, ᱴᱮᱠᱱᱤᱠᱮᱞ ᱛᱚᱨᱚᱯ ᱠᱷᱚᱱᱟᱜ ᱡᱟᱦᱟᱸ ᱞᱮᱠᱟ ᱩᱱᱠᱩ ᱥᱟᱞᱟᱜ ᱤᱧ ᱠᱟᱛᱷᱟ ᱞᱮᱱᱟ, ᱴᱮᱠᱱᱤᱠᱮᱞ ᱴᱤᱢ ᱥᱟᱶᱛᱮ ᱡᱟᱦᱟᱸ ᱠᱚᱠᱚ ᱠᱟᱹᱢᱤ ᱠᱟᱱ ᱛᱟᱵᱚᱱᱟ ᱱᱚᱣᱟ ᱨᱮ, ᱩᱱᱠᱩ ᱠᱚ ᱢᱮᱱ ᱠᱮᱫᱟ ᱡᱟᱦᱟᱸ ᱞᱮᱠᱟ ᱵᱷᱚᱭᱮᱥ ᱚᱯᱥᱮᱱ ᱵᱟᱹᱪᱩᱜᱼᱟ, ᱵᱷᱚᱭᱮᱥ ᱚᱯᱥᱮᱱ ᱫᱚ ᱞᱚᱜᱚᱱ ᱜᱮ ᱦᱤᱡᱩᱜ ᱞᱟᱹᱜᱤᱫ, ᱚᱱᱟ ᱨᱤᱵᱷᱤᱭᱩ ᱨᱮ ᱢᱮᱱᱟᱜᱼᱟ, ᱚᱞᱨᱮᱰᱤ ᱟᱠᱚ ᱠᱚ ᱮᱢ ᱟᱠᱟᱫᱟ, ᱚᱱᱟ ᱞᱚᱜᱚᱱ ᱜᱮ ᱦᱤᱡᱩᱜᱼᱟ᱾ ᱚᱱᱟ ᱥᱟᱶᱛᱮ ᱡᱟᱦᱟᱸ ᱤᱢᱮᱡᱽ ᱨᱮᱱᱟᱜ ᱱᱟᱥᱮᱱᱟᱜ ᱴᱟᱭᱤᱢ ᱞᱟᱜᱟᱜ ᱠᱟᱱᱟ, ᱤᱢᱮᱡᱽ ᱦᱚᱸ ᱦᱟᱸᱜ ᱞᱚᱜᱚᱱ ᱜᱮ ᱴᱨᱟᱱᱥᱞᱮᱴ ᱫᱟᱲᱮᱭᱟᱜᱼᱟᱭ ᱡᱟᱦᱟᱸ ᱞᱮᱠᱟ ᱠᱷᱚᱵᱚᱨ ᱠᱟᱱᱟ ᱦᱟᱸᱜ᱾ ᱟᱫᱚ ᱵᱷᱚᱭᱮᱥ ᱨᱮᱫᱚ ᱡᱚᱠᱷᱚᱱ ᱟᱨ ᱤᱱᱯᱩᱴ, ᱦᱮᱸ, ᱤᱱᱯᱩᱴ ᱵᱷᱚᱭᱮᱥ ᱨᱮ ᱵᱟᱭ ᱜᱟᱱᱚᱜ ᱠᱟᱱᱟ᱾ ᱡᱚᱠᱷᱚᱱ ᱟᱣᱩᱴᱯᱩᱴ ᱤᱧ ᱦᱟᱛᱟᱣ ᱮᱫᱟ, ᱢᱤᱫᱴᱟᱝ ᱦᱚᱭᱛᱳ ᱤᱝᱨᱮᱡᱤ ᱛᱮ ᱥᱮᱱᱴᱮᱱᱥ ᱚᱞ ᱢᱮᱱᱟᱜᱼᱟ, ᱚᱱᱟ ᱤᱱᱯᱩᱴ ᱵᱷᱚᱭᱮᱥ ᱜᱮ, ᱤᱱᱯᱩᱴ ᱡᱟᱦᱟᱸ ᱵᱷᱚᱭᱮᱥ ᱠᱟᱱᱟ, ᱚᱱᱟ ᱦᱟᱸᱜ ᱞᱚᱜᱚᱱ ᱜᱮ ᱯᱟᱵᱽᱞᱤᱠᱚᱜᱼᱟ, ᱟᱠᱚ ᱨᱤᱵᱷᱤᱭᱩ ᱨᱮ ᱢᱮᱱᱟᱜᱼᱟ ᱱᱤᱛ, ᱚᱱᱟ ᱠᱚ ᱠᱟᱹᱢᱤ ᱥᱟᱹᱛ ᱟᱠᱟᱫᱟ᱾ ᱚᱱᱟ ᱠᱤᱱᱛᱩ ᱟᱣᱩᱴᱯᱩᱴ ᱫᱚ ᱧᱮᱞᱚᱜ ᱠᱟᱱᱟ, ᱟᱸᱡᱚᱢᱚᱜ ᱠᱟᱱᱟ, ᱟᱣᱩᱴᱯᱩᱴ ᱫᱚ ᱵᱩᱡᱷᱟᱹᱜ ᱠᱟᱱ ᱜᱮᱭᱟ ᱱᱟᱯᱟᱭ ᱜᱮ, ᱡᱮ ᱜᱩᱜᱩᱞ ᱦᱚᱸ ᱤᱧᱟᱹᱜ ᱥᱟᱱᱛᱟᱲᱤ ᱛᱮ ᱨᱚᱲ ᱫᱟᱭ ᱡᱟᱦᱟᱸ ᱯᱩᱨᱟᱹ ᱪᱮᱦᱨᱟ ᱜᱮ ᱨᱚᱲ ᱮᱫᱟᱭ, ᱵᱩᱴᱟᱹ ᱵᱩᱴᱤ ᱨᱚᱲ ᱮᱫᱟᱭ ᱮᱠᱮᱵᱟᱨᱮ᱾ ᱚᱱᱟ ᱥᱟᱶᱛᱮ ᱟᱹᱰᱤ ᱦᱚᱲ ᱠᱚ ᱠᱚᱢᱮᱱᱴ ᱮᱫ ᱛᱟᱦᱮᱸᱱ, ᱢᱤᱫᱴᱮᱱ ᱠᱟᱛᱷᱟᱧ ᱢᱮᱛᱟ ᱵᱚᱱᱟ, ᱟᱹᱰᱤ ᱦᱚᱲ ᱯᱮ ᱠᱚᱢᱮᱱᱴ ᱮᱫ ᱛᱟᱦᱮᱸᱱ ᱡᱮ ᱟᱯᱮᱭᱟᱜ ᱨᱮ ᱵᱟᱝ ᱦᱤᱡᱩᱜ ᱠᱟᱱᱟ, ᱛᱚ ᱟᱯᱮ ᱜᱩᱜᱩᱞ ᱴᱨᱟᱱᱥᱞᱮᱴ ᱟᱯᱰᱮᱴ ᱛᱟᱵᱚᱱ ᱯᱮ, ᱵᱟᱠᱷᱟᱱ ᱰᱟᱭᱨᱮᱠᱴ ᱤᱧ ᱞᱤᱝᱠ ᱤᱧ ᱮᱢ ᱠᱟᱜ ᱰᱤᱥᱠᱨᱤᱯᱥᱚᱱ ᱨᱮ, ᱡᱟᱦᱟᱸ ᱫᱚ ᱯᱞᱮ ᱥᱴᱳᱨ ᱨᱮᱱᱟᱜ, ᱚᱸᱰᱮ ᱠᱷᱚᱱ ᱟᱯᱮ ᱯᱮ ᱦᱟᱛᱟᱣ ᱫᱟᱲᱮᱭᱟᱜᱼᱟ ᱯᱮ᱾ ᱮᱱᱛᱮ ᱠᱷᱟᱱ ᱜᱚᱢᱠᱮ, ᱠᱤᱪᱷᱩ ᱫᱤᱱ ᱞᱟᱦᱟ ᱨᱮ ᱡᱟᱦᱟᱸ ᱞᱮᱠᱟ ᱧᱮᱞᱚᱜ ᱠᱟᱱ ᱛᱟᱦᱮᱸᱫ ᱠᱚ, ᱟᱹᱰᱤ ᱡᱳᱨ ᱠᱚ ᱦᱩᱨᱤᱭᱮᱫ ᱛᱟᱦᱮᱸᱫ, "ᱚᱞᱪᱤᱠᱤ ᱦᱟᱴᱟᱣ, ᱫᱮᱵᱽᱱᱟᱜᱚᱨᱤ ᱵᱟᱪᱟᱣ", ᱮᱱᱠᱷᱟᱱ ᱪᱮᱫ ᱮᱢ ᱞᱟᱹᱭᱟ ᱩᱱᱠᱩ ᱠᱚ ᱵᱟᱠᱷᱨᱟ? ᱦᱳᱭ, ᱦᱳᱭ᱾ ᱢᱟᱱᱮ ᱱᱩᱠᱩ ᱠᱚᱫᱚ ᱢᱤᱫᱴᱟᱝ ᱢᱚᱠᱷᱚᱢ ᱡᱚᱵᱟᱵ ᱠᱟᱱᱟ᱾ ᱟᱫᱚ ᱡᱚᱠᱷᱚᱱ ᱞᱟᱦᱟ ᱫᱤᱱ ᱨᱮ, ᱠᱤᱪᱷᱩ ᱫᱤᱱ ᱞᱟᱦᱟ ᱨᱮ ᱞᱮᱴᱤᱱ ᱛᱮᱜᱮ ᱦᱩᱭᱩᱜ ᱠᱟᱱ ᱛᱟᱦᱮᱸᱫ ᱥᱟᱱᱛᱟᱲᱤ, ᱟᱫᱚ ᱱᱤᱡᱮ ᱦᱚᱸ ᱢᱚᱱᱮ ᱫᱚ ᱫᱩᱠ ᱫᱚ ᱵᱩᱡᱷᱟᱹᱜ ᱠᱟᱱᱟ ᱡᱮ ᱛᱟᱦᱚᱞᱮ ᱚᱞᱪᱤᱠᱤ ᱫᱚ ᱛᱟᱦᱚᱞᱮ ᱛᱤᱱᱟᱹᱜ ᱴᱟ ᱪᱤᱠᱟᱹᱜ ᱛᱟᱵᱚᱱᱟ᱾ ᱟᱫᱚ ᱡᱟᱦᱟᱸ ᱜᱮ ᱱᱚᱰᱮ ᱡᱟᱦᱟᱸᱭ ᱜᱚᱢᱠᱮ ᱠᱚᱠᱚ ᱱᱚᱣᱟ ᱴᱨᱟᱱᱥᱞᱮᱴᱟᱨ ᱨᱮᱠᱚ ᱛᱟᱦᱮᱸ ᱠᱟᱱᱟ, ᱢᱮᱠᱥᱤᱢᱟᱢ ᱜᱮ ᱧᱮᱞᱮᱫ ᱠᱚᱣᱟᱧ ᱩᱲᱤᱥᱥᱟ ᱨᱮᱱ ᱠᱟᱱᱟ ᱠᱚ, ᱡᱮ ᱜᱩᱨᱩ ᱜᱚᱢᱠᱮ ᱩᱲᱤᱥᱥᱟ ᱠᱷᱚᱱᱮ ᱛᱩᱫ ᱞᱮᱱᱟ, ᱱᱩᱠᱩ ᱦᱚᱸ ᱚᱱᱟ ᱮᱠᱫᱚᱢ ᱰᱤᱡᱤᱴᱟᱞ ᱵᱷᱟᱨᱥᱚᱱ ᱨᱮ ᱟᱹᱜᱩ ᱨᱮ ᱩᱲᱤᱥᱥᱟ ᱨᱮᱱ ᱟᱹᱰᱤ ᱜᱟᱱ ᱜᱚᱢᱠᱮ ᱟᱹᱰᱤ ᱫᱟᱢᱟᱱ ᱚᱠᱛᱚ ᱮᱢ ᱠᱟᱛᱮ ᱱᱚᱣᱟ ᱠᱚ ᱠᱚᱨᱟᱣ ᱠᱟᱫᱟ, ᱟᱹᱰᱤ ᱥᱟᱨᱦᱟᱣ᱾ ᱟᱫᱚ ᱥᱟᱱᱛᱟᱞᱤ ᱦᱮᱡ ᱟᱠᱟᱱᱟ, ᱱᱩᱠᱩ ᱫᱚ ᱟᱫᱚ ᱢᱤᱫᱴᱟᱝ ᱥᱠᱨᱤᱯᱴ ᱜᱮ ᱢᱤᱫᱴᱟᱝ ᱞᱮᱝᱜᱩᱭᱮᱡᱽ ᱨᱮᱱᱟᱜ ᱵᱟᱨᱛᱟ ᱫᱚᱭ ᱵᱚᱦᱚᱱᱟ᱾ ᱡᱮᱨᱚᱠᱚᱢ ᱵᱟᱝᱞᱟ ᱠᱷᱟᱱ ᱫᱚᱵᱚᱱ ᱵᱩᱡᱟ ᱡᱮ ᱱᱩᱭ ᱫᱚ ᱵᱟᱝᱞᱟ ᱠᱟᱱᱟᱭ, ᱫᱮᱵᱽᱱᱟᱜᱚᱨᱤ ᱠᱷᱟᱱ ᱵᱩᱡ ᱮᱫᱟᱵᱚᱱ ᱦᱤᱱᱫᱤ ᱠᱟᱱᱟᱭ ᱥᱮ ᱤᱭᱟᱹ ᱠᱟᱱᱟᱭ᱾ ᱟᱫᱚ ᱱᱚᱜᱼᱚᱭ ᱢᱤᱫᱴᱟᱝ ᱟᱞᱟᱫᱟ ᱢᱤᱫᱴᱟᱝ ᱞᱮᱝᱜᱩᱭᱮᱡᱽ ᱨᱮᱱᱟᱜ ᱟᱞᱟᱫᱟ ᱥᱠᱨᱤᱯᱴ, ᱢᱟᱱᱮ ᱱᱤᱡᱚᱥᱥᱚ ᱥᱠᱨᱤᱯᱴ ᱠᱟᱱᱟ, ᱚᱱᱟ ᱧᱮᱞ ᱛᱮᱜᱮ ᱦᱚᱲ ᱯᱟᱲᱦᱟᱣ ᱵᱟᱲᱟᱭ ᱟᱨ ᱵᱟᱭ ᱵᱟᱲᱟᱭ ᱧᱮᱞ ᱛᱮᱜᱮ ᱵᱩᱡᱟᱭ ᱡᱮ ᱵᱟᱝ, ᱱᱚᱣᱟ ᱫᱚ ᱥᱟᱱᱛᱟᱲᱤ ᱛᱮ ᱚᱞ ᱢᱮᱱᱟᱜᱼᱟ, ᱱᱚᱣᱟ ᱥᱠᱨᱤᱯᱴ ᱢᱟᱱᱮ ᱜᱮ ᱥᱟᱱᱛᱟᱲᱤ ᱛᱮ ᱚᱞ ᱢᱮᱱᱟᱜᱼᱟ᱾ ᱟᱹᱰᱤ ᱜᱮ᱾ ᱟᱫᱚ ᱞᱮᱴᱤᱱ ᱠᱚᱨᱮ ᱫᱚ ᱱᱚᱣᱟ ᱫᱚ ᱟᱹᱰᱤ ᱵᱚᱱ ᱚᱥᱩᱵᱤᱫᱷᱟᱜ ᱠᱟᱱ ᱛᱟᱦᱮᱸᱫ, ᱥᱮ ᱠᱚᱨᱟᱣ ᱠᱚᱨᱛᱮ ᱜᱮᱞᱮ ᱦᱚᱭᱛᱳ ᱟᱹᱰᱤ ᱜᱮ ᱮᱴᱠᱮᱴᱚᱬᱮᱜ ᱠᱟᱱ ᱛᱟᱦᱮᱸᱫ᱾ ᱢᱮᱱᱠᱷᱟᱱ ᱟᱞᱟᱫᱟ ᱢᱤᱫᱴᱟᱝ ᱱᱚᱜᱼᱚᱭ ᱥᱠᱨᱤᱯᱴ ᱦᱮᱡ ᱮᱱᱟ, ᱮᱠᱫᱚᱢ ᱪᱤᱠᱤᱛᱮ ᱮᱠᱫᱚᱢ ᱴᱳᱴᱟᱞᱤ ᱚᱱᱟ ᱠᱟᱨᱵᱟᱨ ᱠᱚ ᱪᱟᱞᱟᱜ ᱠᱟᱱ ᱛᱟᱵᱚᱱᱟ᱾ ᱟᱫᱚ ᱩᱱᱠᱩ ᱠᱚᱫᱚ ᱫᱩᱨᱚᱫᱩᱨᱥᱤᱛᱟ ᱨᱮᱱᱟᱜ ᱚᱵᱷᱟᱵ ᱛᱟᱠᱚ, ᱡᱟᱦᱟᱸᱭ ᱱᱚᱝᱠᱟ ᱠᱚ ᱞᱟᱹᱭᱫᱟ ᱡᱮ ᱢᱤᱫᱴᱟᱝ ᱯᱟᱹᱨᱥᱤ ᱞᱟᱹᱜᱤᱫ ᱢᱤᱫᱴᱟᱝ ᱥᱠᱨᱤᱯᱴ, ᱱᱚᱣᱟ ᱫᱚ ᱚᱵᱚᱥᱥᱳᱭ ᱟᱹᱰᱤ ᱫᱟᱢᱟᱱ ᱨᱮᱱᱟᱜ ᱡᱤᱱᱤᱥ ᱠᱟᱱᱟ᱾ ᱤᱧ ᱫᱚ ᱤᱧᱟᱹᱜ ᱡᱚᱠᱷᱚᱱ ᱪᱤᱠᱤ ᱢᱮᱱᱟᱜᱼᱟ, ᱤᱧ ᱫᱚ ᱮᱴᱟᱜᱟᱜ ᱛᱮ ᱪᱮᱫᱟᱜ ᱤᱧ ᱠᱚᱨᱟᱣᱟ? ᱡᱚᱛᱚ ᱫᱤᱱ ᱵᱟᱝ ᱛᱟᱦᱮᱸ ᱠᱟᱱ ᱛᱤᱧᱟᱹ, ᱱᱤᱡᱮᱥᱥᱚ ᱠᱚᱦᱚᱸ ᱵᱟᱝᱞᱟ ᱛᱮ ᱯᱟᱲᱦᱟᱣ ᱦᱩᱭ ᱠᱟᱱᱟ, ᱦᱤᱱᱫᱤ ᱛᱮ ᱯᱟᱲᱦᱟᱣ ᱦᱩᱭ ᱠᱟᱱᱟ, ᱤᱝᱞᱤᱥ ᱛᱮ ᱯᱟᱲᱦᱟᱣ ᱦᱩᱭ ᱠᱟᱱᱟ, ᱢᱮᱱᱠᱷᱟᱱ ᱱᱤᱡᱚᱥᱥᱚ ᱡᱚᱠᱷᱚᱱ ᱢᱮᱱᱟᱜ ᱛᱟᱵᱚᱱᱟ, ᱟᱫᱚ ᱪᱮᱫᱟᱜ ᱫᱚᱵᱚᱱ ᱦᱟᱱᱛᱮ ᱱᱟᱛᱮᱜᱼᱟ? ᱟᱨ ᱱᱚᱣᱟ ᱫᱚ ᱞᱟᱦᱟᱱ ᱫᱤᱱ ᱨᱮ ᱟᱹᱰᱤ ᱞᱟᱦᱟ ᱥᱮᱫ ᱪᱟᱞᱟᱜᱼᱟ᱾ ᱱᱚᱣᱟ ᱫᱚ ᱮᱠᱫᱚᱢ ᱡᱮ ᱡᱟᱦᱟᱸ ᱢᱚᱱᱮ ᱦᱩᱭᱩᱜ ᱠᱟᱱ ᱛᱟᱦᱮᱸᱫ ᱡᱮ ᱟᱵᱚᱣᱟᱜ ᱨᱚᱲ ᱥᱩᱢᱩᱝ ᱨᱮᱜᱮ ᱛᱟᱦᱮᱱᱟ, ᱱᱚᱣᱟ ᱟᱵᱚᱣᱟᱜ ᱨᱚᱲ ᱫᱚ ᱮᱴᱟᱜ ᱥᱮᱫ ᱵᱟᱭ ᱯᱟᱥᱱᱟᱜᱼᱟ, ᱢᱮᱱᱠᱷᱟᱱ ᱱᱚᱣᱟ ᱫᱚ ᱤᱱᱴᱟᱨᱱᱮᱥᱱᱟᱞ ᱵᱮᱯᱤ ᱡᱟᱦᱟᱸ ᱯᱟᱥᱱᱟᱣ ᱮᱛᱚᱦᱚᱵ ᱟᱠᱟᱱᱟ, ᱢᱟᱱᱮ ᱱᱚᱣᱟ ᱨᱮ ᱵᱩᱡᱷᱟᱹᱜ ᱠᱟᱱᱟ ᱡᱮ ᱟᱵᱚ ᱥᱟᱱᱛᱟᱲᱤ ᱯᱟᱹᱨᱥᱤ ᱫᱚ ᱮᱠᱫᱚᱢ ᱡᱟᱭᱡᱩᱜᱽ ᱞᱟᱹᱜᱤᱫ ᱜᱮ ᱱᱚᱣᱟ ᱫᱷᱩᱲᱤ ᱫᱷᱟᱹᱨᱛᱤ ᱨᱮ ᱛᱤᱱ ᱫᱤᱱ ᱢᱟᱹᱱᱢᱤ ᱵᱟᱧᱪᱟᱣ ᱠᱚ ᱛᱟᱦᱮᱱᱟ, ᱩᱱᱫᱤᱱ ᱱᱚᱣᱟ ᱟᱵᱚᱣᱟᱜ ᱯᱟᱹᱨᱥᱤ ᱦᱚᱸ ᱵᱟᱧᱪᱟᱣ ᱛᱟᱦᱮᱱᱟ, ᱪᱤᱠᱤ ᱦᱚᱸ ᱵᱟᱧᱪᱟᱣ ᱛᱟᱦᱮᱱᱟ᱾ ᱮᱠᱮᱵᱟᱨᱮ, ᱡᱟᱦᱟᱸ ᱞᱮᱠᱟ ᱜᱩᱜᱩᱞ ᱴᱨᱟᱱᱥᱞᱮᱴ ᱨᱮ ᱱᱤᱛ ᱱᱚᱣᱟ ᱨᱮ ᱮᱰ ᱮᱱᱟ ᱥᱮ ᱢᱮᱥᱟᱭᱮᱱᱟ, ᱚᱱᱟ ᱞᱮᱠᱟᱛᱮ ᱟᱹᱰᱤ ᱦᱚᱲ ᱠᱟᱛᱷᱟ ᱠᱚ ᱨᱟᱠᱟᱵ ᱮᱫᱟ, ᱱᱤᱛᱚᱜ ᱡᱟᱦᱟᱸ ᱤᱱᱰᱤᱭᱟᱱ ᱠᱟᱨᱮᱱᱥᱤ ᱢᱮᱱᱟᱜ ᱛᱟᱵᱚᱱᱟ, ᱚᱱᱟ ᱨᱮ ᱟᱵᱚᱱᱟᱜ ᱵᱷᱟᱥᱟ ᱪᱤᱠᱟᱹ ᱞᱮᱠᱟᱛᱮ ᱵᱚᱱ ᱮᱰᱟ, ᱥᱮ ᱚᱱᱟ ᱨᱮ ᱟᱵᱚᱱᱟᱜ ᱡᱟᱦᱟᱸ ᱚᱞᱪᱤᱠᱤ ᱪᱤᱠᱟᱹ ᱞᱮᱠᱟᱛᱮ ᱵᱚᱱ ᱢᱮᱥᱟ ᱦᱚᱪᱚᱭᱟ? ᱦᱳᱭ, ᱱᱚᱣᱟ ᱫᱚ ᱢᱤᱫᱴᱟᱝ ᱞᱚᱝ ᱴᱟᱨᱢ ᱯᱨᱚᱥᱮᱥ ᱠᱟᱱᱟ᱾ ᱟᱫᱚ ᱱᱚᱣᱟ ᱞᱟᱦᱟᱨᱮ ᱡᱟᱦᱟᱸ ᱠᱚ, ᱡᱟᱦᱟᱱᱟᱜ ᱠᱷᱚᱵᱚᱨ ᱥᱮ ᱡᱟᱦᱟᱸ ᱠᱚ ᱰᱚᱜᱚᱨ ᱛᱟᱞᱟᱛᱮ ᱵᱟᱲᱟᱭ ᱞᱮᱱᱟ, ᱢᱟᱱᱮ 2014 ᱨᱮᱜᱮ ᱟᱵᱚ ᱚᱞᱪᱤᱠᱤ ᱛᱮ ᱱᱚᱣᱟ ᱠᱟᱨᱮᱱᱥᱤ ᱨᱮ ᱮᱰ ᱨᱮᱱᱟᱜ ᱠᱟᱛᱷᱟ ᱠᱟᱱᱟ᱾ ᱢᱮᱱᱠᱷᱟᱱ ᱠᱤᱪᱷᱩ ᱜᱟᱱ ᱡᱟᱦᱟᱸᱭ ᱚᱞᱪᱤᱠᱤ ᱵᱤᱨᱳᱫᱷᱤᱭᱟᱹ ᱦᱚᱲ, ᱡᱟᱦᱟᱸ ᱨᱚᱠᱚᱢ ᱠᱚᱭᱮᱠ ᱫᱤᱱ ᱞᱟᱦᱟᱨᱮ ᱦᱮᱡ ᱮᱱᱟ, ᱩᱱᱠᱩ ᱠᱚ ᱦᱚᱛᱮᱡ ᱛᱮᱜᱮ ᱱᱚᱣᱟ ᱫᱚ 2014 ᱨᱮᱫᱚ ᱱᱚᱣᱟ ᱫᱚ ᱵᱟᱝ ᱮᱰ ᱮᱱᱟ᱾ ᱩᱱᱠᱩ ᱮᱠᱫᱚᱢ ᱪᱚᱨᱚᱢ ᱵᱷᱟᱵ ᱛᱮᱠᱚ ᱵᱤᱨᱳᱫᱷᱤᱛᱟ ᱠᱮᱫᱟ᱾ ᱟᱨ ᱪᱮᱫᱟᱜ ᱧᱮᱞᱚᱜ ᱠᱟᱱᱟ, ᱡᱟᱦᱟᱸᱭ ᱠᱚ ᱚᱞᱪᱤᱠᱤ ᱵᱤᱨᱳᱫᱷᱤᱛᱟ ᱦᱚᱲ, ᱱᱩᱠᱩ ᱜᱮ ᱧᱮᱞᱚᱜ ᱠᱟᱱᱟ ᱟᱵᱚ ᱨᱮᱱᱟᱜ ᱡᱟᱦᱟᱸ ᱮᱰᱢᱤᱱᱤᱥᱴᱨᱮᱥᱚᱱ ᱯᱟᱣᱟᱨ ᱠᱚᱨᱮ ᱟᱹᱰᱤ ᱞᱟᱯᱷᱟᱝ ᱞᱟᱯᱷᱟᱝ ᱴᱷᱟᱶ ᱠᱚᱨᱮ ᱫᱩᱲᱩᱵ ᱨᱮ ᱢᱮᱱᱟᱜ ᱠᱚᱣᱟ, ᱡᱟᱨ ᱯᱷᱚᱞᱮ ᱱᱩᱠᱩᱣᱟᱜ ᱮᱠᱫᱚᱢ ᱛᱤᱵᱨᱚ ᱵᱤᱨᱳᱫᱷᱤᱛᱟ ᱠᱟᱱᱟ ᱡᱮ ᱵᱟᱝ, ᱚᱞᱪᱤᱠᱤ ᱫᱚ ᱤᱱᱰᱤᱭᱟᱱ ᱠᱟᱨᱮᱱᱥᱤ, ᱥᱟᱱᱛᱟᱲᱤ ᱯᱟᱹᱨᱥᱤ ᱮᱰᱚᱜᱼᱟ ᱴᱷᱤᱠ ᱜᱮᱭᱟ, ᱮᱰ ᱦᱚᱪᱚᱱᱤᱡ, ᱢᱮᱱᱠᱷᱟᱱ ᱚᱞᱪᱤᱠᱤ ᱛᱮᱫᱚ ᱟᱞᱚ ᱮᱰ ᱦᱚᱪᱚᱱᱤᱡ, ᱦᱮᱸ, ᱨᱳᱢᱟᱱ ᱛᱮ ᱮᱰ ᱦᱚᱪᱚᱱᱤᱡ, ᱱᱚᱣᱟ ᱠᱚ ᱩᱭᱦᱟᱹᱨ ᱵᱷᱟᱵᱽᱱᱟ ᱞᱮᱫᱟ᱾ ᱢᱮᱱᱠᱷᱟᱱ ᱟᱵᱚ ᱧᱮᱞᱟᱵᱚᱱ, ᱟᱵᱚᱣᱟᱜ ᱤᱱᱰᱤᱭᱟᱱ ᱠᱟᱨᱮᱱᱥᱤ ᱨᱮ ᱛᱟᱭᱱᱚᱢ ᱫᱷᱟᱨᱮ ᱡᱟᱦᱟᱸ 15ᱴᱤ ᱞᱮᱝᱜᱩᱭᱮᱡᱽ ᱟᱨ ᱥᱟᱢᱟᱝ ᱫᱷᱟᱨᱮ ᱤᱝᱞᱤᱥ ᱟᱨ ᱦᱤᱱᱫᱤ ᱡᱟᱦᱟᱸ ᱵᱚᱱ ᱧᱮᱞ ᱮᱫᱟ, ᱴᱳᱴᱟᱞ 17ᱴᱤ ᱞᱮᱝᱜᱩᱭᱮᱡᱽ ᱢᱮᱱᱟᱜᱼᱟ᱾ ᱱᱚᱣᱟ ᱥᱟᱶ ᱥᱟᱶᱛᱮ ᱟᱵᱚᱣᱟᱜ ᱦᱳᱭ ᱠᱟᱛᱷᱟ ᱜᱮ ᱛᱟᱦᱮᱸ ᱠᱟᱱᱟ 2014 ᱨᱮ ᱟᱹᱰᱤ ᱜᱮ ᱱᱚᱣᱟ ᱨᱮᱱᱟᱜ ᱟᱸᱫᱳᱲ ᱨᱟᱠᱟᱵ ᱞᱮᱱᱟ, ᱢᱮᱱᱠᱷᱟᱱ ᱱᱚᱝᱠᱟ ᱠᱟᱱᱟ, ᱫᱮᱠᱷᱤ ᱟᱫᱚ ᱛᱟᱭᱱᱚᱢ ᱫᱟᱨᱟᱢ ᱛᱮ ᱱᱚᱝᱠᱟᱱ ᱟᱸᱫᱳᱲ ᱵᱚᱱ ᱨᱟᱠᱟᱵ ᱫᱟᱲᱮᱭᱟᱜᱼᱟ ᱥᱮ ᱵᱟᱝ, ᱦᱮᱸ, ᱥᱮ ᱥᱮᱞᱮᱫ ᱞᱮᱠᱷᱟᱱ ᱵᱚᱱ ᱛᱚ ᱮᱱᱠᱷᱟᱱ ᱱᱤᱛ ᱚᱠᱟ ᱞᱮᱠᱟᱱᱟᱜ ᱯᱟᱱᱛᱷᱟ ᱠᱚ ᱥᱟᱯᱲᱟᱣ ᱞᱮᱱᱠᱷᱟᱱ, ᱱᱤᱛ ᱚᱠᱟ ᱞᱮᱠᱟᱱᱟᱜ ᱯᱟᱱᱛᱷᱟ ᱠᱚᱠᱚ ᱥᱟᱯᱲᱟᱣ ᱞᱮᱱᱠᱷᱟᱱ ᱱᱚᱣᱟ ᱚᱞᱪᱤᱠᱤ ᱡᱟᱦᱟᱸ ᱫᱚ ᱤᱱᱰᱤᱭᱟᱱ ᱠᱟᱨᱮᱱᱥᱤ ᱨᱮ ᱮᱰᱚᱜᱼᱟ? ᱪᱮᱫ ᱮᱢ ᱩᱭᱦᱟᱹᱨᱟ? ᱢᱮᱱ ᱠᱟᱛᱷᱟ ᱫᱚ ᱠᱟᱱᱟ, ᱟᱵᱚ ᱢᱮᱠᱥᱤᱢᱟᱢ ᱥᱟᱱᱛᱟᱲ ᱫᱚ ᱡᱟᱦᱟᱸ ᱢᱤᱥᱚᱱ 100% 2025, ᱱᱚᱣᱟ ᱨᱮ ᱮᱠᱫᱚᱢ ᱴᱳᱴᱟᱞᱤ ᱮᱠᱫᱚᱢ ᱥᱮᱬᱟ ᱩᱪᱤᱛ ᱠᱟᱱ ᱛᱟᱵᱚᱱᱟ᱾ ᱮᱵᱚᱝ ᱱᱚᱣᱟ ᱪᱤᱠᱤ ᱛᱮᱜᱮ ᱟᱵᱚ ᱢᱮᱠᱥᱤᱢᱟᱢ ᱡᱟᱭᱜᱟ ᱠᱚᱨᱮ, ᱢᱟᱱᱮ, ᱛᱟᱠᱮᱨ ᱦᱚᱪᱚ ᱦᱩᱭᱩᱜ ᱛᱟᱵᱚᱱᱟ, ᱚᱯᱷᱤᱥ ᱟᱫᱟᱞᱚᱛ ᱠᱚᱨᱮ ᱟᱵᱚ ᱛᱟᱠᱮᱨ ᱦᱚᱪᱚ ᱦᱩᱭᱩᱜ ᱛᱟᱵᱚᱱᱟ ᱡᱮ ᱱᱚᱣᱟ ᱥᱠᱨᱤᱯᱴ ᱨᱮᱱᱟᱜ ᱰᱤᱢᱟᱱᱰ ᱢᱮᱱᱟᱜᱼᱟ᱾ ᱛᱟᱦᱚᱞᱮ ᱢᱤᱫᱴᱟᱝ ᱥᱠᱨᱤᱯᱴ ᱨᱮᱱᱟᱜ ᱰᱤᱢᱟᱱᱰ ᱢᱮᱱᱟᱜᱼᱟ ᱥᱮ ᱢᱤᱫᱴᱟᱝ ᱥᱠᱨᱤᱯᱴ ᱛᱮ ᱟᱹᱰᱤ ᱦᱚᱲ ᱠᱚ ᱵᱮᱵᱚᱦᱟᱨ ᱫᱟ, ᱤᱧᱟᱹᱜ ᱤᱱᱰᱤᱭᱟᱱ ᱯᱚᱯᱩᱞᱮᱥᱚᱱ ᱨᱮᱱ ᱡᱩᱫᱤ ᱤᱧᱟᱹᱜ 10% ᱦᱚᱲ ᱡᱩᱫᱤ ᱠᱚ ᱵᱮᱵᱚᱦᱟᱨᱟ, ᱛᱟᱦᱚᱞᱮ ᱟᱹᱰᱤ ᱜᱮ ᱱᱚᱣᱟ ᱥᱮᱫ ᱱᱟᱯᱟᱭ ᱥᱮᱫ ᱦᱤᱡᱩᱜᱼᱟ᱾ ᱢᱮᱱᱠᱷᱟᱱ ᱱᱚᱣᱟ ᱠᱟᱨᱮᱱᱥᱤ ᱨᱮᱵᱚᱱ ᱵᱮᱵᱚᱦᱟᱨ ᱫᱟ, ᱱᱚᱝᱠᱟ ᱩᱫᱽᱫᱮᱥᱥᱚ ᱫᱚ ᱠᱟᱱᱟ ᱱᱚᱣᱟ ᱠᱚ ᱵᱩᱡᱽ ᱦᱚᱪᱚᱱᱤᱡ ᱦᱚᱲ᱾ ᱢᱮᱱᱠᱷᱟᱱ ᱚᱱᱟ ᱪᱤᱠᱤ ᱠᱚ ᱵᱟᱲᱟᱭᱟ ᱛᱤᱱᱟᱹᱜ ᱦᱚᱲ, ᱚᱱᱟ ᱥᱚᱝᱠᱷᱟ ᱡᱩᱫᱤ ᱵᱟᱵᱚᱱ ᱵᱟᱹᱲᱛᱤ ᱫᱟᱲᱮᱭᱟᱜᱼᱟ, ᱛᱟᱦᱚᱞᱮ ᱮᱴᱠᱮᱴᱚᱬᱮ ᱫᱚ ᱢᱮᱱᱟᱜ ᱜᱮᱭᱟ᱾ ᱪᱚᱞᱚ, ᱟᱭᱢᱟ ᱟᱭᱢᱟ ᱥᱟᱨᱦᱟᱣ᱾ ᱮᱱᱠᱷᱟᱱ ᱚᱠᱛᱚ ᱦᱚᱸ ᱟᱹᱰᱤ ᱜᱮ ᱦᱩᱭᱮᱱᱟ, ᱮᱱᱠᱷᱟᱱ ᱠᱟᱛᱷᱟ ᱢᱟ ᱵᱟᱭ ᱪᱟᱵᱟᱜᱼᱟ, ᱪᱮᱫᱟᱜ ᱥᱮ ᱠᱟᱛᱷᱟ ᱟᱹᱰᱤ ᱡᱤᱞᱤᱧ ᱜᱮ ᱛᱟᱵᱚᱱᱟ᱾ ᱮᱱᱠᱷᱟᱱ ᱢᱩᱪᱟᱹᱫ ᱨᱮ ᱯᱤᱡᱩᱥ ᱜᱚᱢᱠᱮ, ᱪᱮᱫ ᱫᱤᱥ ᱦᱩᱫᱤᱥ, ᱪᱮᱫ ᱢᱮᱥᱮᱡᱽ ᱮᱢ ᱥᱚᱫᱚᱨ ᱟᱠᱚᱣᱟ? ᱢᱩᱪᱟᱹᱫ ᱨᱮ ᱛᱚ ᱤᱧ ᱛᱚ ᱨᱟᱹᱥᱠᱟᱹ ᱛᱤᱧ ᱪᱷᱩᱨ ᱩᱛᱟᱹᱨ ᱞᱮᱱᱟ, ᱡᱚᱠᱷᱚᱱ ᱜᱮ ᱱᱚᱝᱠᱟᱱ ᱱᱤᱭᱩᱡᱽ ᱤᱧ ᱧᱟᱢ ᱠᱮᱫᱟ ᱡᱮ ᱜᱩᱜᱩᱞ ᱴᱨᱟᱱᱥᱞᱮᱴ ᱨᱮ ᱦᱮᱡ ᱞᱮᱱᱟ᱾ ᱚᱱᱟ ᱯᱚᱨᱮ ᱯᱚᱨᱮ ᱜᱮ ᱟᱫᱚ ᱡᱮᱦᱮᱛᱩ ᱤᱧ ᱢᱟᱱᱮ ᱠᱟᱹᱢᱤ, ᱢᱟᱱᱮ ᱵᱳᱭ ᱠᱟᱹᱢᱤ ᱦᱚᱨᱟ ᱥᱟᱶ ᱥᱮ ᱢᱟᱱᱮ ᱳᱭᱮᱥᱴ ᱵᱮᱝᱜᱚᱞ ᱥᱟᱦᱤᱛᱛᱚ ᱮᱠᱟᱰᱮᱢᱤ, ᱥᱟᱱᱛᱟᱞᱤ ᱥᱟᱦᱤᱛᱛᱚ ᱮᱠᱟᱰᱮᱢᱤ ᱡᱟᱦᱟᱸ ᱢᱮᱱᱟᱜᱼᱟ, ᱱᱚᱣᱟ ᱨᱮ ᱟᱵᱚ ᱥᱟᱱᱛᱟᱲᱤ ᱵᱳᱭ ᱠᱚ ᱡᱟᱦᱟᱸ ᱛᱚᱨᱡᱚᱢᱟᱜᱼᱟ, ᱱᱚᱣᱟ ᱥᱟᱶ ᱦᱚᱸ ᱡᱚᱯᱲᱟᱣ ᱢᱤᱱᱟᱹᱧᱟ, ᱛᱟᱦᱮᱸ ᱠᱟᱹᱱᱟᱹᱧ᱾ ᱟᱫᱚ ᱱᱚᱣᱟ ᱠᱚᱨᱮ ᱢᱟᱱᱮ ᱟᱭᱢᱟ ᱜᱮ ᱮᱴᱠᱮᱴᱚᱬᱮ ᱧᱟᱢᱚᱜ ᱠᱟᱱ ᱛᱟᱦᱮᱸᱫ, ᱡᱮ ᱢᱟᱱᱮ ᱟᱹᱰᱤ ᱴᱟᱭᱤᱢ ᱞᱟᱜᱟᱜ ᱠᱟᱱ ᱛᱟᱦᱮᱸᱫ᱾ ᱢᱮᱱᱠᱷᱟᱱ ᱱᱚᱣᱟ ᱨᱮ ᱡᱚᱠᱷᱚᱱ ᱜᱮ ᱚᱱᱟ ᱦᱮᱡ ᱮᱱᱟ, ᱤᱧᱟᱹᱜ ᱡᱟᱦᱟᱸ PDF file ᱠᱚ ᱛᱟᱦᱮᱸ ᱠᱟᱱᱟ, ᱴᱨᱟᱱᱥᱞᱮᱴ ᱠᱟᱛᱮᱧ ᱧᱮᱞ ᱮᱫᱟ, ᱟᱹᱰᱤᱴᱟ ᱜᱮ ᱦᱩᱭᱩᱜ ᱠᱟᱱᱟ᱾ ᱢᱤᱫ ᱵᱟᱨ ᱴᱷᱮᱱ ᱮᱰᱤᱴ ᱦᱩᱭᱩᱜᱼᱟ, ᱢᱮᱱᱠᱷᱟᱱ ᱟᱹᱰᱤᱴᱟ ᱜᱮ ᱦᱩᱭᱩᱜ ᱠᱟᱱᱟ᱾ ᱞᱟᱹᱭᱫᱟᱹᱧ ᱛᱟᱦᱚᱞᱮ ᱛᱚ ᱢᱚᱱᱮ ᱦᱩᱭᱩᱜ ᱠᱟᱱᱟ ᱤᱧ ᱥᱚᱯᱛᱟ ᱯᱤᱪᱷᱩ ᱢᱤᱫᱴᱟᱝ ᱠᱟᱛᱮᱫ ᱵᱳᱭᱤᱧ ᱚᱞ ᱫᱟᱲᱮᱭᱟᱜᱼᱟ, ᱡᱟᱦᱟᱸ ᱫᱚ ᱵᱚᱪᱷᱚᱨ ᱵᱚᱪᱷᱚᱨ ᱞᱟᱜᱟᱜ ᱠᱟᱱ ᱛᱤᱧ ᱛᱟᱦᱮᱸᱫ᱾ ᱢᱟᱱᱮ ᱤᱧ ᱴᱷᱮᱱ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱟᱨ ᱡᱟᱦᱟᱸᱭ ᱠᱚ ᱦᱚᱭᱛᱳ ᱠᱚ ᱢᱚᱱᱮᱭᱮᱫᱟ ᱡᱮ ᱱᱚᱣᱟ ᱦᱮᱡ ᱠᱟᱛᱮᱫ ᱟᱹᱰᱤ ᱦᱚᱲ ᱜᱮ ᱱᱮᱜᱮᱴᱤᱵᱷ ᱯᱨᱚᱵᱷᱟᱵᱽ ᱢᱤᱫᱴᱟᱝ ᱧᱩᱨᱩᱜ ᱠᱟᱱᱟ, ᱡᱮ ᱟᱵᱚᱣᱟᱜ ᱞᱮᱝᱜᱩᱭᱮᱡᱽ ᱡᱚᱛᱷᱟᱛ ᱥᱟᱺᱦᱤᱡ ᱵᱟᱝ ᱴᱨᱟᱱᱥᱞᱮᱴᱚᱜ ᱠᱟᱱᱛᱮ ᱮᱴᱟᱜ ᱨᱚᱠᱚᱢ ᱦᱩᱭ ᱫᱟᱲᱮᱭᱟᱜᱼᱟ᱾ ᱚᱱᱟ ᱫᱚ ᱵᱟᱝ, ᱟᱵᱚ ᱮᱰᱤᱴᱤᱝ ᱞᱟᱹᱜᱤᱫ ᱫᱚ ᱥᱚᱨᱵᱚᱯᱚᱨᱤ ᱟᱵᱚ ᱢᱮᱱᱟᱜ ᱵᱚᱱᱟ᱾ ᱟᱨ ᱜᱩᱜᱩᱞ ᱥᱟᱶ ᱵᱚᱱ ᱞᱟᱹᱭ ᱫᱟᱲᱮᱭᱟᱜᱼᱟ, ᱯᱷᱤᱰᱵᱮᱠ ᱵᱚᱱ ᱮᱢ ᱫᱟᱲᱮᱭᱟᱜᱼᱟ᱾ ᱟᱹᱰᱤ ᱦᱚᱲ ᱴᱨᱟᱱᱥᱞᱮᱴᱚᱨ ᱠᱟᱹᱢᱤ ᱨᱮ ᱡᱟᱦᱟᱸᱭ ᱡᱚᱯᱲᱟᱣ ᱠᱟᱛᱮ ᱟᱯᱟᱥᱩᱞ ᱰᱟᱦᱟᱨᱚᱜ ᱠᱟᱱᱟ ᱠᱚ, ᱢᱟᱱᱮ ᱢᱮᱱᱟᱜ ᱠᱚᱣᱟ, ᱩᱱᱠᱩ ᱠᱚ ᱢᱚᱱᱮ ᱫᱟᱲᱮᱭᱟᱜᱼᱟ ᱡᱮ ᱛᱟᱦᱞᱮ ᱟᱞᱮᱭᱟᱜ ᱠᱟᱹᱢᱤ ᱦᱚᱭᱛᱳ ᱪᱟᱞᱟᱣ ᱫᱟᱲᱮᱭᱟᱜᱼᱟ, ᱛᱟᱦᱞᱮ ᱟᱞᱮ ᱡᱮᱦᱮᱛᱩ ᱚᱴᱳᱢᱮᱴᱤᱠ ᱴᱨᱟᱱᱥᱞᱮᱴᱚᱜ ᱠᱟᱱᱟ, ᱛᱟᱦᱞᱮ ᱴᱨᱟᱱᱥᱞᱮᱴᱚᱨ ᱨᱮᱱᱟᱜ ᱫᱚᱨᱠᱟᱨ ᱵᱟᱹᱱᱩᱜ, ᱩᱱᱠᱩᱣᱟᱜ ᱦᱚᱸ ᱮᱴᱠᱮᱴᱚᱬᱮ ᱫᱚ ᱪᱮᱫ ᱦᱚᱸ ᱵᱟᱹᱱᱩᱜᱼᱟ᱾ ᱡᱚᱠᱷᱚᱱ ᱤᱱᱰᱤᱭᱟ ᱨᱮ ᱠᱚᱢᱯᱤᱭᱩᱴᱟᱨ ᱦᱮᱡ ᱞᱮᱱᱟ, ᱟᱹᱰᱤ ᱦᱚᱲ ᱜᱮᱠᱚ ᱢᱚᱱᱮ ᱞᱮᱫᱟ ᱡᱮ ᱟᱞᱮᱭᱟᱜ ᱪᱟᱹᱠᱨᱤ ᱪᱟᱞᱟᱜᱼᱟ᱾ ᱚᱱᱠᱟ ᱫᱚ ᱵᱟᱝ, ᱚᱱᱠᱟ ᱢᱚᱛᱚ ᱠᱟᱛᱮ ᱟᱵᱚ ᱵᱚᱱ ᱟᱯᱰᱮᱴᱚᱜᱼᱟ᱾ ᱟᱵᱚ ᱟᱯᱰᱮᱴ ᱵᱚᱱ ᱛᱟᱦᱮᱸ ᱞᱮᱱᱠᱷᱟᱱ ᱚᱠᱚᱭᱟᱜ ᱦᱚᱸ ᱮᱴᱠᱮᱴᱚᱬᱮ ᱫᱚ ᱵᱟᱝ, ᱱᱚᱣᱟ ᱫᱚ ᱥᱩᱵᱤᱫᱷᱟ ᱪᱷᱟᱲᱟ ᱚᱥᱩᱵᱤᱫᱷᱟ ᱫᱚ ᱪᱮᱫ ᱦᱚᱸ ᱵᱟᱹᱱᱩᱜ᱾ ᱟᱨ ᱥᱟᱱᱟᱢ ᱡᱟᱦᱟᱸᱭ ᱴᱨᱟᱱᱥᱞᱮᱴᱚᱨ ᱥᱮᱞᱮᱫᱤᱭᱟᱹ ᱜᱚᱢᱠᱮ ᱠᱚ ᱮᱠᱷᱚᱱᱳ ᱡᱚᱯᱲᱟᱣ ᱢᱮᱱᱟᱜ ᱠᱚᱣᱟ, ᱟᱯᱮ ᱦᱚᱸ ᱠᱟᱹᱢᱤ ᱤᱫᱤ ᱛᱟᱵᱚᱱ ᱯᱮ᱾ ᱚᱱᱠᱟᱱᱟᱜ ᱚᱠᱛᱚ ᱱᱟᱹᱯᱤᱛ ᱡᱩᱫᱤ ᱱᱤᱡᱮ ᱯᱟᱦᱴᱟ ᱠᱷᱚᱱ ᱚᱱᱠᱟ ᱡᱩᱫᱤ ᱜᱚᱲᱚ ᱮᱢ ᱜᱟᱱᱚᱜᱼᱟ, ᱚᱵᱚᱥᱥᱳᱭ ᱮᱢ ᱦᱩᱭᱩᱜᱼᱟ᱾ ᱟᱨ ᱟᱭᱢᱟ ᱟᱭᱢᱟ ᱡᱟᱦᱟᱸᱭ ᱡᱩᱣᱟᱹᱱ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ, ᱴᱟᱭᱤᱢ ᱢᱮᱱᱟᱜ ᱛᱟᱵᱚᱱᱟ ᱥᱮ ᱰᱤᱡᱤᱴᱟᱞ ᱯᱞᱟᱴᱯᱷᱚᱨᱢ ᱥᱟᱶ ᱠᱟᱹᱴᱤᱡ ᱵᱚᱱ ᱡᱚᱯᱲᱟᱣ ᱢᱮᱱᱟᱜ ᱵᱚᱱᱟ, ᱩᱱᱠᱩ ᱦᱚᱸ ᱱᱩᱠᱩ ᱜᱚᱢᱠᱮ ᱥᱟᱶ ᱡᱳᱜᱟᱡᱳᱜᱽ ᱠᱟᱛᱮ ᱱᱚᱣᱟ ᱛᱩᱨᱟᱹᱱᱛ ᱟᱨᱚ ᱪᱤᱠᱟᱹ ᱞᱮᱠᱟᱛᱮ ᱵᱚᱱ ᱰᱮᱵᱷᱞᱚᱯ ᱫᱟᱲᱮᱭᱟᱜᱼᱟ, ᱱᱚᱣᱟ ᱵᱚᱱ ᱪᱮᱥᱴᱟᱭ ᱢᱟ᱾ ᱤᱧ ᱨᱮᱱ ᱥᱟᱱᱟᱢ ᱯᱟᱹᱴᱷᱩᱣᱟᱹ ᱠᱚᱜᱮ ᱢᱮᱛᱟ ᱠᱚ ᱠᱟᱹᱱᱟᱹᱧ, ᱫᱮᱞᱟ ᱩᱥᱟᱹᱨᱟ ᱱᱚᱣᱟ ᱰᱤᱡᱤᱴᱟᱞ ᱯᱞᱟᱴᱯᱷᱚᱨᱢ ᱨᱮ ᱦᱮᱡ ᱠᱟᱛᱮ ᱱᱩᱠᱩ ᱜᱚᱢᱠᱮ ᱠᱚ ᱥᱟᱶ ᱡᱚᱯᱲᱟᱣ ᱠᱟᱛᱮ ᱱᱚᱣᱟ ᱨᱮᱱᱟᱜ ᱞᱟᱦᱟᱱᱛᱤ ᱥᱮᱫ ᱵᱚᱱ ᱪᱟᱞᱟᱜᱼᱟ᱾ ᱟᱭᱢᱟ ᱟᱭᱢᱟ ᱥᱟᱨᱦᱟᱣ ᱜᱚᱢᱠᱮ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱚᱱᱟ ᱥᱟᱶᱛᱮ ᱫᱟᱢᱟᱱ ᱩᱭᱦᱟᱹᱨ ᱫᱷᱟᱨᱟ, ᱫᱟᱢᱟᱱ ᱫᱤᱥᱟᱹ ᱫᱷᱟᱨᱟ ᱥᱚᱫᱚᱨ ᱞᱟᱹᱜᱤᱫ ᱛᱮ᱾ ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱡᱟᱦᱟᱸᱭ ᱠᱚ ᱠᱟᱹᱢᱤ ᱠᱟᱱᱟ ᱥᱮ ᱚᱞᱪᱤᱠᱤ ᱩᱛᱱᱟᱹᱣ ᱨᱮ ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱥᱟᱞᱟᱜ ᱦᱚᱸᱵᱚᱱ ᱧᱟᱯᱟᱢᱟ᱾ ᱜᱚᱢᱠᱮ, ᱢᱟ ᱮᱱᱠᱷᱟᱱ ᱢᱩᱪᱟᱹᱫ ᱨᱮ ᱡᱚᱦᱟᱨ, ᱚᱱᱟ ᱥᱟᱶᱛᱮ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱵᱤᱪᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱛᱮ ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ ᱡᱚᱦᱟᱨ᱾